ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱭᱩᱴᱩᱵᱽ ᱪᱮᱱᱮᱞ ᱨᱮ᱾ ᱛᱮ ᱜᱟᱛᱮ ᱠᱚ, ᱛᱮᱦᱮᱧ ᱫᱚ ᱟᱹᱰᱤ ᱠᱷᱟᱥ ᱠᱷᱚᱵᱚᱨ ᱵᱚᱱ ᱜᱟᱞᱢᱟᱨᱟᱣᱟ᱾ ᱟᱨ ᱱᱚᱣᱟ ᱠᱷᱟᱥ ᱠᱷᱚᱵᱚᱨ ᱫᱚ ᱟᱹᱰᱤ ᱵᱮᱥᱴ ᱜᱮᱭᱟ, ᱟᱹᱰᱤ ᱱᱟᱯᱟᱭ ᱜᱮᱭᱟ, ᱟᱹᱰᱤ ᱪᱚᱨᱚᱠ ᱜᱮᱭᱟ, ᱟᱹᱰᱤ ᱵᱷᱚᱨᱚᱠ ᱜᱮᱭᱟ᱾ ᱟᱨ ᱡᱩᱫᱤ ᱯᱮ ᱟᱸᱡᱚᱢ ᱞᱮᱠᱷᱟᱱ ᱟᱯᱮ ᱢᱚᱱᱮ ᱦᱚᱸ ᱟᱹᱰᱤ ᱨᱟᱹᱥᱠᱟᱹᱜ ᱛᱟᱯᱮᱭᱟ, ᱡᱤᱭᱟᱹᱲᱚᱜ ᱛᱟᱯᱮᱭᱟ ᱟᱨ ᱟᱹᱰᱤ ᱠᱷᱩᱥᱤ ᱛᱟᱦᱮᱱ ᱛᱟᱯᱮᱭᱟ᱾ ᱛᱚ ᱛᱷᱚᱲᱟ ᱜᱟᱱ ᱨᱚᱲ ᱨᱚᱲ ᱛᱩᱞᱩᱡ ᱠᱮᱵᱚᱞ ᱵᱨᱮᱠ ᱤᱧ ᱦᱟᱛᱟᱣ ᱮᱫᱟ, ᱱᱟᱥᱮᱱᱟᱜ ᱵᱚᱱ ᱰᱷᱚᱠᱚᱡ ᱞᱮᱜᱮ᱾ ᱚᱠᱟᱴᱟᱜ ᱵᱚᱱ ᱰᱷᱚᱠᱚᱡᱟ? ᱯᱟᱹᱣᱨᱟᱹ? ᱵᱟᱝ, ᱚᱱᱟ ᱫᱚ ᱯᱟᱹᱣᱨᱟᱹ ᱫᱚ ᱵᱟᱝ᱾ ᱠᱟ ᱵᱤᱫᱮᱥᱤ ᱵᱟᱞᱟ? ᱚᱱᱟ ᱦᱚᱸ ᱵᱟᱝ᱾ ᱨᱮᱰ ᱵᱟᱞᱟ ᱵᱟᱝ? ᱚᱱᱟ ᱦᱚᱸ ᱵᱟᱝ᱾ ᱟᱵᱚ ᱫᱚ ᱱᱤᱨᱳᱲ ᱵᱟᱞᱟ, ᱮᱠᱫᱚᱢ ᱥᱩᱯᱟᱨ ᱥᱤᱭᱳᱨ ᱠᱞᱤᱭᱟᱨᱞᱤ, ᱮᱠᱫᱚᱢ ᱯᱤᱭᱳᱨ ᱵᱟᱞᱟ ᱣᱟᱴᱟᱨ᱾ ᱛᱚ ᱱᱟᱥᱮᱱᱟᱜ ᱵᱨᱮᱠ ᱠᱮᱵᱚᱞ ᱞᱟᱹᱜᱤᱫ, 1 ᱥᱮᱠᱮᱱᱰ᱾ 1 ᱥᱮᱠᱮᱱᱰ ᱡᱟᱭᱜᱟ ᱨᱮ, 1 ᱥᱮᱠᱮᱱᱰ ᱡᱟᱭᱜᱟ ᱨᱮ ᱞᱟᱜᱽᱵᱷᱟᱜᱽ 30 ᱥᱮᱠᱮᱱᱰ, 40 ᱥᱮᱠᱮᱱᱰ ᱞᱟᱜᱽᱵᱷᱟᱜᱽ ᱠᱷᱚᱨᱪᱟᱭᱮᱱᱟ᱾ ᱛᱚᱵᱮ ᱯᱮ ᱵᱩᱡᱽ ᱫᱟᱲᱮᱭᱟᱜ ᱠᱟᱱᱟ, ᱡᱟᱦᱟᱱ ᱢᱚᱡᱽ ᱡᱤᱱᱤᱥ ᱦᱟᱛᱟᱣ ᱞᱟᱹᱜᱤᱫ ᱫᱚ ᱟᱹᱰᱤ ᱫᱮᱨᱤ ᱞᱟᱜᱟᱜᱼᱟ᱾ ᱫᱤᱥᱟᱹᱭ ᱛᱟᱵᱚᱱ ᱯᱮ ᱭᱟ ᱯᱷᱤᱨ ᱦᱩᱫᱤᱥ ᱛᱟᱵᱚᱱ ᱯᱮ, ᱢᱚᱡᱽ ᱡᱤᱱᱤᱥ ᱦᱟᱛᱟᱣ ᱞᱟᱹᱜᱤᱫ ᱫᱚ ᱛᱷᱚᱲᱟ ᱴᱟᱭᱤᱢ ᱞᱟᱜᱟᱜᱼᱟ, ᱟᱨ ᱵᱟᱹᱲᱤᱡ ᱡᱤᱱᱤᱥ ᱦᱟᱛᱟᱣ ᱞᱟᱹᱜᱤᱫ ᱫᱚ ᱴᱟᱭᱤᱢ ᱫᱚ ᱵᱟᱝ᱾ ᱵᱟᱹᱲᱤᱡ ᱡᱤᱱᱤᱥᱮᱢ ᱢᱮᱱ ᱞᱮᱠᱷᱟᱡ ᱫᱚ 1 ᱥᱮᱠᱮᱱᱰ ᱨᱮᱜᱮ ᱦᱩᱭ ᱠᱚᱜᱼᱟ, 1 ᱥᱮᱠᱮᱱᱰ ᱨᱮᱜᱮ ᱦᱩᱭ ᱠᱚᱜᱼᱟ᱾ ᱡᱟᱧ ᱴᱟᱭᱤᱢ ᱤᱧ ᱢᱮᱱ ᱠᱮᱫᱟ ᱡᱮ ᱢᱮᱱᱛᱮ 1 ᱥᱮᱠᱮᱱᱰ ᱟᱯᱮ ᱣᱮᱴ ᱯᱮ, ᱛᱚ 1 ᱥᱮᱠᱮᱱᱰ ᱨᱮᱜᱮ ᱠᱟᱢ ᱯᱩᱨᱟᱹᱣ ᱠᱚᱜᱼᱟ ᱵᱟᱹᱲᱤᱡ ᱡᱤᱱᱤᱥ᱾ ᱢᱮᱱᱠᱷᱟᱱ ᱱᱚᱣᱟ ᱫᱚ ᱢᱤᱫᱴᱮᱡ ᱢᱚᱡᱽ ᱡᱤᱱᱤᱥ ᱠᱟᱱᱟ᱾ ᱢᱚᱡᱽ ᱡᱤᱱᱤᱥ ᱢᱚᱛᱞᱚᱵ ᱟᱹᱰᱤ ᱵᱮᱥᱴ, ᱡᱤᱣᱤ ᱵᱟᱧᱪᱟᱣ ᱡᱤᱱᱤᱥ ᱠᱟᱱᱟ᱾ ᱚᱱᱟ ᱠᱷᱟᱹᱛᱤᱨ ᱱᱚᱣᱟ ᱫᱚ ᱴᱟᱭᱤᱢ ᱮ ᱦᱟᱛᱟᱣᱟ᱾ ᱚᱱᱠᱟ ᱜᱮ ᱡᱩᱫᱤ ᱟᱢ ᱡᱩᱫᱤ ᱞᱟᱭᱤᱯᱷ ᱨᱮ ᱵᱷᱟᱜᱮ ᱡᱩᱫᱤᱢ ᱠᱷᱚᱡᱚᱜ ᱠᱟᱱᱟ, ᱴᱷᱤᱠ ᱜᱮᱭᱟ, ᱟᱜᱟᱨ ᱞᱟᱭᱤᱯᱷ ᱨᱮ ᱡᱩᱫᱤ ᱵᱷᱟᱹᱜᱤ ᱡᱤᱱᱤᱥᱮᱢ ᱠᱷᱚᱡᱚᱜ ᱠᱟᱱᱟ, ᱵᱷᱟᱹᱜᱤ ᱡᱤᱱᱤᱥ ᱧᱟᱢᱮᱢ ᱠᱷᱚᱡᱚᱜ ᱠᱟᱱᱟ, ᱛᱚᱵᱮ ᱴᱟᱭᱤᱢ ᱫᱚ ᱞᱟᱜᱟᱜ ᱜᱮᱭᱟ᱾ ᱦᱮᱸ, ᱟᱨ ᱡᱩᱫᱤ ᱵᱟᱹᱲᱤᱡ ᱡᱤᱱᱤᱥᱮᱢ ᱠᱷᱚᱡᱚᱜ ᱠᱟᱱᱟ, ᱛᱚᱵᱮ ᱴᱟᱭᱤᱢ ᱫᱚ ᱵᱟᱝ ᱞᱟᱜᱟᱜᱼᱟ, ᱢᱤᱫ ᱜᱷᱟᱹᱲᱤ ᱛᱮᱜᱮ ᱦᱩᱭ ᱜᱚᱫᱚᱜ ᱛᱟᱢᱟ᱾ ᱧᱮᱞᱮᱫ ᱠᱟᱱ ᱜᱮᱭᱟ ᱯᱮ ᱱᱚᱣᱟ ᱫᱤᱣᱟᱨ, ᱱᱚᱣᱟ ᱵᱷᱤᱛ, ᱱᱚᱣᱟ ᱵᱮᱱᱟᱣ ᱛᱮ, ᱨᱟᱠᱟᱵ ᱛᱮ ᱞᱟᱜᱽ ᱵᱷᱟᱜᱽ ᱯᱟᱥᱮᱡ ᱢᱤᱫ ᱥᱚᱯᱛᱟ, 10 ᱫᱤᱱ, 2 ᱥᱚᱯᱛᱟ ᱞᱟᱜᱟᱣ ᱞᱮᱱᱟ᱾ ᱢᱮᱱᱠᱷᱟᱱ ᱱᱚᱣᱟ ᱦᱟᱸᱜ ᱵᱟᱹᱲᱤᱡ ᱢᱮ ᱦᱟᱸᱜ, ᱥᱟᱞᱟ ᱱᱤᱛᱚᱜ ᱢᱤᱫ ᱫᱤᱱ ᱛᱮᱜᱮ ᱵᱟᱹᱲᱤᱡᱚᱜᱼᱟ᱾ ᱟᱨ ᱵᱮᱱᱟᱣ ᱛᱮ ᱞᱟᱜᱟᱣ ᱠᱟᱱᱟ ᱢᱤᱫ ᱪᱟᱸᱫᱳ ᱜᱟᱱ, 2 ᱦᱟᱯᱛᱟ ᱜᱟᱱ, ᱭᱟ ᱯᱷᱤᱨ ᱡᱟᱹᱥᱛᱤ ᱫᱤᱱ ᱜᱮ᱾ ᱭᱟᱱᱤ ᱠᱤ ᱢᱚᱡᱽ ᱡᱤᱱᱤᱥ ᱨᱟᱠᱟᱵ ᱞᱟᱹᱜᱤᱫ ᱛᱮ ᱴᱟᱭᱤᱢ ᱞᱟᱜᱟᱜᱼᱟ, ᱵᱟᱹᱲᱤᱡ ᱡᱤᱱᱤᱥ ᱞᱟᱹᱜᱤᱫ ᱛᱮ ᱴᱟᱭᱤᱢ ᱫᱚ ᱵᱟᱝ ᱞᱟᱜᱟᱜᱼᱟ᱾ ᱚᱱᱠᱟ ᱜᱮ ᱟᱢᱟᱜ ᱡᱤᱣᱤ ᱵᱟᱧᱪᱟᱣ ᱞᱟᱹᱜᱤᱫ ᱣᱟᱴᱟᱨᱮᱢ ᱧᱩᱭ ᱠᱷᱟᱡ, ᱵᱟᱹᱭ ᱵᱟᱹᱭ ᱛᱮ ᱧᱩᱭ ᱢᱮ, ᱛᱷᱚᱲᱟ ᱛᱷᱚᱲᱟ ᱧᱩᱭ ᱢᱮ, ᱢᱮᱱᱠᱷᱟᱱ ᱧᱩᱭ ᱢᱮ, ᱴᱟᱭᱤᱢ ᱞᱟᱜᱟᱜᱼᱟ᱾ ᱚᱱᱟ ᱡᱟᱭᱜᱟ ᱨᱮ ᱡᱩᱫᱤ ᱯᱟᱹᱣᱨᱟᱹᱢ ᱧᱩᱭᱟ, ᱛᱚᱵᱮ ᱛᱚ ᱢᱤᱫ ᱰᱷᱚᱠᱚᱡ ᱮᱢ ᱧᱩ ᱜᱚᱞᱟ, ᱴᱟᱭᱤᱢ ᱵᱟᱝ ᱞᱟᱜᱟᱜᱼᱟ᱾ ᱟᱨ ᱡᱩᱫᱤ ᱚᱱᱟ ᱨᱮᱦᱚᱸ ᱴᱟᱭᱤᱢ ᱮᱢ ᱞᱟᱜᱟᱣ ᱠᱮᱫᱟ, ᱛᱚ ᱚᱱᱟ ᱫᱚ ᱠᱷᱚᱛᱤ ᱦᱩᱭᱩᱜᱼᱟ᱾ ᱟᱨ ᱢᱮᱱᱠᱷᱟᱱ ᱱᱚᱣᱟ ᱫᱚ ᱠᱷᱚᱛᱤ ᱵᱟᱝ ᱦᱩᱭᱩᱜᱼᱟ᱾ ᱛᱚ ᱛᱮᱦᱮᱧᱟᱜ ᱠᱟᱛᱷᱟ ᱫᱚ ᱱᱚᱰᱮ ᱜᱮᱵᱚᱱ ᱢᱩᱪᱟᱹᱫᱟ, ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱛᱚ ᱛᱮᱦᱮᱧᱟᱜ ᱠᱟᱛᱷᱟ ᱪᱮᱫ ᱞᱮᱠᱟ ᱯᱮ ᱵᱩᱡᱷᱟᱹᱣ ᱠᱮᱫᱟ? ᱱᱟᱯᱟᱭ ᱯᱮ ᱵᱩᱡᱷᱟᱹᱣ ᱠᱮᱫᱟ? ᱟᱨ ᱴᱷᱤᱠ ᱜᱮᱭᱟ, ᱡᱟᱹᱥᱛᱤ ᱵᱟᱝ ᱨᱚᱲ ᱠᱟᱛᱮ ᱱᱚᱰᱮ ᱜᱮᱵᱚᱱ ᱢᱩᱪᱟᱹᱫ ᱞᱟᱹᱜᱤᱫ᱾ ᱡᱚᱦᱟᱨ᱾